ᱡᱳᱜᱟ᱾ ᱪᱮᱫ ᱞᱮᱠᱟ ᱯᱮ ᱵᱩᱡᱷᱟᱹᱣᱮᱜᱼᱟ? ᱟᱹᱰᱤ ᱱᱟᱯᱟᱭ! ᱞᱟᱡ ᱠᱚ ᱠᱷᱟᱨᱟᱯ ᱮᱱ ᱛᱤᱧᱟ᱾ ᱳᱦᱳ, ᱡᱟᱦᱟᱸ ᱯᱟᱨᱯᱷᱚᱨᱢᱮᱱᱥ ᱦᱩᱭᱩᱜ ᱞᱟᱹᱜᱤᱫ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱞᱟᱠᱷᱟᱱ ᱫᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱦᱚᱞᱟ ᱱᱚᱰᱮ ᱡᱚᱛᱚ ᱦᱚᱲ ᱞᱮ ᱛᱟᱦᱮᱸ ᱞᱮᱱᱟ, ᱱᱚᱰᱮ ᱜᱮ ᱟᱞᱮᱭᱟᱜ ᱯᱟᱨᱯᱷᱚᱨᱢᱮᱱᱥ ᱥᱮᱱᱚᱜ ᱠᱟᱱ ᱛᱟᱦᱮᱸᱫ ᱟᱨ ᱱᱚᱰᱮ ᱚᱰᱤᱭᱮᱱᱥ ᱠᱚ ᱛᱟᱦᱮᱸ ᱞᱮᱱᱟ᱾ ᱵᱟᱴ ᱱᱚᱣᱟ ᱫᱚ ᱪᱷᱤᱞᱠᱟᱹᱣ ᱥᱴᱮᱡᱽ ᱠᱟᱱᱟ ᱟᱨ ᱛᱮᱦᱮᱧ ᱫᱚ ᱟᱞᱮ ᱡᱚᱛᱚ ᱦᱚᱲ ᱠᱟᱹᱴᱤᱡ ᱞᱮ ᱢᱟᱥᱛᱤ ᱵᱟᱲᱟ ᱧᱚᱜ ᱜᱮᱭᱟ ᱟᱨ ᱛᱟᱨᱯᱚᱨᱮ ᱦᱟᱸᱜ ᱟᱵᱛᱟᱨ ᱢᱩᱵᱷᱤ ᱧᱮᱞ ᱦᱚᱸ ᱱᱟᱜ ᱞᱮ ᱥᱮᱱᱚᱜᱼᱟ ᱱᱟᱜ᱾ ᱟᱨ ᱥᱮᱛᱟᱜ ᱱᱤᱛᱚᱝ ᱜᱮ ᱡᱟᱥᱴ ᱤᱧ ᱵᱮᱨᱮᱫ ᱟᱠᱟᱱᱟ, ᱢᱟᱱᱮ ᱦᱩᱛᱩᱢ ᱦᱚᱸ ᱵᱟᱹᱧ ᱦᱩᱛᱩᱢ ᱟᱠᱟᱱᱟ, ᱵᱞᱚᱜᱤᱝ ᱥᱴᱟᱨᱴ ᱮᱜᱼᱟ᱾ ᱪᱮᱫ ᱞᱮᱠᱟ ᱯᱮ ᱵᱩᱡᱷᱟᱹᱣᱮᱜᱼᱟ? ᱟᱹᱰᱤ ᱱᱟᱯᱟᱭ! ᱞᱟᱡ ᱠᱚ ᱠᱷᱟᱨᱟᱯ ᱮᱱ ᱛᱤᱧᱟ᱾ ᱳᱦᱳ᱾ ᱚᱧᱡᱚᱞᱤᱧ ᱢᱤᱥ ᱠᱟᱱᱟ, ᱚᱧᱡᱚᱞᱤ ᱟᱹᱜᱩᱭ ᱯᱮ, ᱚᱧᱡᱚᱞᱤ ᱥᱟᱨᱫᱟᱨ ᱚᱠᱟᱭᱮᱱᱟ? कल जो मिमिक्री की है ना अंजलि, बाप रे। बाप रे, बहुत अच्छा, बहुत अच्छा। ᱚᱧᱡᱚᱞᱤ ᱥᱚᱨᱫᱟᱨ ᱡᱟᱦᱟᱸ ᱨᱮᱜᱮ ᱢᱮᱱᱟᱜ ᱵᱤᱱᱟ, ᱟᱹᱰᱤ ᱩᱥᱟᱹᱨᱟ ᱥᱟᱺᱦᱤᱡ, ᱨᱟᱢ ᱢᱟᱨᱰᱤ ᱟᱨ ᱤᱭᱟᱹ, ᱩᱱᱤ ᱟᱥᱟ ᱢᱩᱨᱢᱩ᱾ ᱟᱹᱰᱤ ᱩᱥᱟᱹᱨᱟ ᱥᱟᱺᱦᱤᱡ ᱟᱵᱚ ᱥᱴᱮᱡ ᱥᱩᱨ ᱛᱮᱵᱤᱱ ᱥᱮᱴᱮᱨᱚᱜᱼᱟ᱾ ᱟᱸᱡᱚᱢᱮᱜᱼᱟ ᱵᱤᱱ ᱪᱮ ᱵᱟᱝᱟ? ᱟᱨ ᱱᱤᱛᱚᱝᱟᱜ ᱡᱟᱦᱟᱸ ᱯᱟᱨᱯᱷᱚᱨᱢᱮᱱᱥ ᱦᱩᱭᱩᱜ ᱞᱟᱹᱜᱤᱫ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱞᱟᱠᱷᱟᱱ ᱫᱟ᱾ ᱨᱟᱡᱩ ᱨᱟᱡᱽ ᱟᱨ ᱥᱚᱱᱤ᱾ ᱨᱟᱡᱩ ᱨᱟᱡᱽ, ᱦᱳᱭ, ᱥᱚᱨᱤ, ᱠᱟᱹᱴᱤᱡ ᱪᱩᱞᱩᱝ ᱜᱟᱹᱞᱛᱤ ᱨᱮ ᱯᱷᱟᱥᱴ ᱴᱟᱭᱤᱢ᱾ ᱨᱟᱡᱩ ᱨᱟᱡᱽ ᱵᱤᱨᱳᱞᱤ ᱮᱱᱰ ᱥᱚᱱᱤ᱾ ᱚᱱᱟ ᱤᱭᱟᱹ ᱞᱟᱛᱟᱨ ᱨᱮ ᱢᱮᱱᱟᱜᱼᱟ᱾ ᱚᱱᱟ ᱤᱭᱟᱹ ᱞᱟᱛᱟᱨ ᱨᱮ ᱢᱮᱱᱟᱜᱼᱟ᱾ Thank you so much, ᱢᱚᱝᱜᱚᱞ ᱦᱟᱸᱥᱫᱟ, ᱟᱹᱵᱤᱱ ᱱᱚᱰᱮ ᱦᱮᱡ ᱵᱟᱠᱷᱨᱟ᱾ ᱟᱹᱰᱤ ᱟᱹᱰᱤ ᱥᱟᱨᱦᱟᱣ᱾ ᱱᱚᱛᱮ ᱜᱮ᱾ ᱵᱟᱨᱤᱯᱚᱫᱟ ᱴᱩ ᱟᱯᱷᱨᱤᱠᱟ᱾ ᱱᱚᱛᱮ ᱨᱮ ᱛᱟᱦᱞᱮ ᱯᱟᱨᱯᱷᱚᱨᱢᱮᱱᱥ ᱪᱟᱹᱞᱩᱜ ᱠᱟᱱᱟ᱾ ᱢᱟᱱᱮ ᱟᱞᱮ ᱯᱟᱨᱥᱚᱱᱟᱞ ᱱᱚᱣᱟ ᱫᱚ, ᱦᱚᱞᱟ ᱠᱚ ᱚᱠᱚᱭ ᱠᱚ ᱵᱟᱞᱮ ᱯᱟᱨᱯᱷᱚᱨᱢᱮᱱᱥ ᱞᱮᱜᱼᱟ, ᱚᱠᱚᱭ ᱠᱚ ᱵᱟᱠᱚ ᱯᱟᱨᱯᱷᱚᱨᱢᱮᱱᱥ ᱞᱮᱜᱼᱟ, ᱩᱱᱠᱩ ᱵᱟᱠᱷᱨᱟ ᱱᱟᱜ ᱯᱟᱨᱯᱷᱚᱨᱢᱮᱱᱥ ᱥᱮᱱᱚᱜ ᱠᱟᱱᱟ᱾ ᱟᱨ ᱟᱞᱮ ᱜᱟᱞᱢᱟᱨᱟᱣ ᱵᱟᱲᱟᱭᱮᱫᱼᱟ ᱞᱮ ᱱᱟᱜ᱾ ᱟᱨ ᱥᱚᱛᱭᱚᱢ ᱱᱚᱰᱮ ᱧᱮᱞᱮ ᱯᱮ, ᱡᱚᱛᱚ ᱦᱚᱲ ᱞᱮ ᱫᱩᱲᱩᱵ ᱟᱠᱟᱱᱟ᱾ ᱡᱚᱜᱟ᱾ कैमरामैन, थोड़ा सा ऐसे ऐसे करिए। अरे, कर रहा हूँ ना। चलो, चलो, चलो। ये ऑडियो बजा दीजिए, ये वाला। ऑडियो दे। ᱢᱟ, ᱟᱹᱞᱤᱧ ᱯᱟᱦᱴᱟ ᱠᱷᱚᱱ ᱥᱟᱛᱭᱟᱢ ᱟᱨ ᱢᱚᱧᱡᱩᱨᱤ ᱢᱟᱹᱭ ᱟᱹᱵᱤᱱ᱾ ᱟᱨ ᱱᱤᱛᱚᱝ ᱡᱚᱛᱚ ᱦᱚᱲ ᱡᱚᱢ ᱵᱟᱲᱟ ᱠᱮᱜᱼᱟ ᱞᱮ, ᱛᱟᱨᱯᱚᱨᱮ ᱱᱤᱛᱚᱝ ᱦᱟᱸᱜ ᱞᱮ ᱥᱮᱱᱚᱜ ᱞᱟᱹᱜᱤᱫ ᱱᱟᱦᱟᱜ ᱯᱩᱨᱤ ᱥᱤ ᱵᱤᱪ᱾ ᱟᱨ ᱱᱚᱣᱟ ᱫᱚ ᱯᱩᱨᱟᱹ ᱜᱨᱟᱣᱩᱱᱰ ᱛᱟᱦᱮᱸ ᱞᱮᱱᱟ, ᱡᱟᱦᱟᱸ ᱯᱨᱳᱜᱨᱟᱢ ᱦᱩᱭᱩᱜ ᱠᱟᱱ ᱛᱟᱦᱮᱸᱫ, ᱱᱚᱣᱟ ᱫᱚ ᱥᱴᱮᱡᱽ᱾ ᱟᱨ ᱱᱚᱰᱮ ᱯᱩᱨᱟᱹ ᱦᱚᱞᱟ ᱦᱚᱲ ᱠᱚ ᱛᱟᱦᱮᱸ ᱞᱮᱱᱟ᱾ ᱛᱚ ᱞᱟᱥᱴ ᱴᱟᱭᱤᱢ ᱤᱧ ᱫᱮᱠᱷᱟᱣ ᱧᱚᱜ ᱟᱫ ᱯᱮᱭᱟ, ᱱᱚᱣᱟ ᱫᱚ ᱵᱷᱩᱵᱽᱱᱮᱥᱚᱨ ᱠᱤᱴ ᱨᱮᱭᱟᱜ ᱡᱟᱦᱟᱸ ᱢᱟᱱᱮ ᱥᱴᱮᱰᱤᱭᱟᱢ ᱠᱟᱱᱟ, ᱚᱱᱟ ᱠᱟᱱᱟ᱾ ᱟᱨ ᱱᱚᱰᱮ ᱜᱮ ᱯᱨᱳᱜᱨᱟᱢ ᱦᱩᱭᱩᱜ ᱠᱟᱱ ᱛᱟᱦᱮᱸᱱᱟ᱾ ᱱᱚᱰᱮ ᱠᱷᱚᱱ ᱱᱤᱛᱚᱝ ᱱᱟᱦᱟᱜ ᱯᱩᱨᱤ ᱞᱮ ᱥᱮᱱᱚᱜᱼᱟ, ᱚᱸᱰᱮ ᱠᱷᱚᱱ ᱦᱮᱡ ᱠᱟᱛᱮ ᱢᱩᱵᱷᱤ ᱞᱮ ᱥᱮᱱᱚᱜᱼᱟ, ᱚᱱᱠᱟᱱᱟᱜ ᱯᱞᱟᱱ ᱢᱮᱱᱟᱜᱼᱟ ᱱᱟᱦᱟᱜ᱾ ᱛᱚ ᱟᱹᱰᱤ ᱥᱟᱸᱜᱮ ᱞᱮ ᱥᱮᱱᱚᱜ ᱠᱟᱱᱟ, ᱯᱩᱱᱭᱟᱹ ᱜᱟᱹᱰᱤ ᱛᱮ᱾ ᱨᱟᱡᱩ ᱨᱟᱡᱽ ᱫᱟ ᱠᱚ ᱡᱚᱛᱚ ᱦᱚᱲ, ᱢᱟᱱᱮ ᱡᱟᱦᱟᱸ ᱛᱤᱱᱟᱹᱜ ᱟᱨᱴᱤᱥᱴ ᱢᱮᱱᱟᱜ ᱞᱮᱭᱟ, ᱢᱮᱱᱟᱜ ᱠᱚᱣᱟ ᱡᱚᱛᱚ ᱦᱚᱲ᱾ ᱛᱚ ᱫᱮᱞᱟ ᱵᱚᱱ, ᱛᱟᱺᱜᱤ ᱟᱠᱟᱫ ᱞᱤᱧᱟ ᱠᱚ, ᱤᱧ ᱞᱮᱴ ᱟᱠᱟᱱᱟ᱾ ᱟᱨ ᱱᱚᱰᱮ ᱯᱩᱨᱟᱹ ᱠᱟᱪᱨᱟ ᱠᱟᱛᱮ, ᱯᱩᱨᱟᱹ ᱦᱚᱞᱟ ᱧᱤᱫᱟᱹ ᱱᱚᱰᱮ ᱜᱮᱞᱮ ᱵᱟᱥᱟ ᱞᱮᱱᱟ ᱡᱚᱛᱚ ᱦᱚᱲ ᱱᱚᱰᱮ᱾ ᱡᱟᱦᱟᱸᱭ ᱡᱟᱦᱟᱸ ᱴᱷᱮᱱᱮ ᱧᱟᱢ ᱠᱮᱫ ᱡᱟᱹᱯᱤᱫ ᱞᱮᱜᱼᱟ ᱞᱮ, ᱟᱨ ᱟᱹᱞᱤᱧ ᱵᱟᱨ ᱦᱚᱲ ᱜᱮᱞᱤᱧ ᱥᱟᱨᱮᱡ ᱟᱠᱟᱱᱟ᱾ ᱟᱨ ᱞᱮᱯᱴᱚᱯ ᱠᱚ ᱪᱟᱨᱡᱽ ᱟᱠᱟᱫᱼᱟ, ᱚᱰᱚᱠ ᱞᱮᱱ ᱜᱮᱵᱚᱱ᱾ ᱛᱚ ᱯᱨᱚᱵᱞᱮᱢ ᱱᱚᱣᱟ ᱦᱩᱭᱱᱟ, ᱜᱟᱹᱰᱤ ᱨᱮ ᱟᱨ ᱢᱤᱫᱴᱟᱝ ᱜᱟᱹᱰᱤ ᱵᱟᱞᱮ ᱥᱟᱴᱟᱜ ᱠᱟᱱᱟ᱾ ᱮᱠᱪᱩᱭᱮᱞᱤ ᱥᱟᱹᱜᱩᱱ ᱟᱨ ᱵᱟᱹᱵᱩ ᱠᱤᱱ ᱥᱮᱱ ᱮᱱᱟ ᱚᱠᱟ? ᱠᱟᱴᱟᱠ᱾ ᱵᱟᱠᱷᱟᱱ ᱚᱱᱟ ᱢᱤᱫᱴᱟᱝ ᱜᱟᱹᱰᱤ ᱛᱟᱦᱮᱸ ᱠᱚᱜ ᱠᱷᱟᱱ ᱦᱩᱭ ᱠᱚᱜᱼᱟ ᱛᱟᱦᱞᱮ᱾ ᱪᱮᱫ ᱫᱩᱠ ᱛᱟᱹᱵᱤᱱ ᱞᱟᱹᱭ ᱵᱤᱱ ᱱᱚᱰᱮ ᱯᱟᱵᱽᱞᱤᱠ ᱥᱟᱢᱟᱝ ᱨᱮ, ᱪᱮᱫ ᱫᱩᱠ ᱛᱟᱹᱵᱤᱱ? ᱦᱳᱭ, ᱫᱩᱠ ᱱᱤᱭᱟᱹ ᱜᱮ ᱛᱟᱹᱞᱤᱧ ᱡᱮ ᱜᱟᱹᱰᱤ ᱱᱤᱛᱚᱜ ᱦᱟᱸᱜ ᱵᱟᱭ ᱦᱩᱭᱩᱜ ᱠᱟᱱᱟ, ᱵᱟᱹᱞᱤᱧ ᱧᱟᱢᱮᱫᱼᱟ ᱜᱟᱹᱰᱤ᱾ ᱧᱮᱞ ᱟᱵᱚᱱ ᱚᱱᱠᱟ ᱠᱟᱛᱮ ᱜᱮ ᱮᱰᱡᱟᱥᱴ ᱦᱩᱭᱩᱜᱼᱟ᱾ ᱟᱪᱪᱷᱟ, ᱮᱰᱡᱟᱥᱴ ᱦᱳᱭ᱾ ᱦᱳᱭ, ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱟᱵᱚᱨᱮᱱ ᱱᱩᱭ ᱜᱮ ᱢᱮᱱᱟᱭᱟ᱾ ᱧᱮᱞ ᱮᱭᱟ ᱱᱟᱜ ᱵᱟᱠᱷᱟᱱ ᱢᱚ ᱵᱚᱥ᱾ ᱢᱚ ᱵᱚᱥ᱾ अच्छा, इसमें जगह नहीं है ये डिक्की में? अगर जगह मिला तो आपको उसमें एडजस्ट होगा। ᱛᱚ ᱱᱚᱰᱮ ᱱᱤᱛᱚᱜ ᱛᱟᱦᱞᱮ ᱮᱰᱡᱟᱥᱴᱢᱮᱱᱴ ᱪᱟᱹᱞᱩᱜ ᱠᱟᱱᱟ, ᱵᱮᱜᱽ ᱠᱚᱞᱮ ᱥᱟᱭᱤᱡ ᱮᱭᱟ, ᱛᱟᱨᱯᱚᱨᱮ ᱱᱟᱜ ᱮᱰᱡᱟᱥᱴ ᱠᱟᱛᱮ ᱱᱟᱜ ᱞᱮ ᱥᱮᱱᱚᱜ ᱞᱟᱹᱜᱤᱫ᱾ ᱡᱚᱛᱚ ᱠᱷᱚᱱ ᱢᱟᱨᱟᱝ ᱠᱟᱛᱷᱟ, ᱞᱚᱠᱷᱚᱱ ᱫᱟ ᱦᱟᱜ ᱜᱟᱹᱰᱤ ᱨᱮ ᱰᱤᱠᱤ ᱵᱟᱹᱱᱩᱜᱼᱟ᱾ ᱥᱚᱛᱭᱚᱢ ᱵᱟᱭ ᱥᱟᱦᱚᱵ ᱞᱮᱱᱟ ᱜᱟᱹᱰᱤ ᱨᱮ᱾ ᱪᱮᱫ ᱮᱢ ᱞᱟᱹᱭᱟ ᱥᱚᱛᱭᱚᱢ, ᱟᱢᱟᱜ ᱜᱟᱹᱰᱤ ᱵᱟᱢ ᱦᱩᱭ ᱞᱮᱱᱟ? ᱟᱨ ᱩᱥᱩᱞ ᱨᱮᱭᱟᱜ ᱫᱚ ᱯᱞᱟᱥ ᱯᱚᱭᱮᱱᱴ ᱦᱚᱸ ᱢᱮᱱᱟᱜᱼᱟ, ᱢᱟᱭᱱᱟᱥ ᱯᱚᱭᱮᱱᱴ ᱦᱚᱸ ᱢᱮᱱᱟᱜᱼᱟ᱾ ᱟᱨ ᱱᱚᱜᱼᱚ ᱱᱚᱣᱟ ᱛᱚ ᱢᱟᱭᱱᱟᱥ ᱯᱚᱭᱮᱱᱴ ᱯᱮ ᱧᱮᱞ ᱫᱟᱲᱮᱭᱟᱜ ᱠᱟᱱᱟ, ᱜᱟᱹᱰᱤ ᱨᱮ ᱚᱱᱟ ᱨᱮᱲᱮᱫ ᱯᱮᱲᱮᱫ ᱠᱟᱛᱮ ᱵᱟᱞᱮ ᱥᱟᱦᱚᱵ ᱞᱮᱱᱟ᱾ ᱛᱚ ᱟᱫᱚ ᱚᱱᱟ ᱜᱮ ᱱᱟᱜ ᱟᱹᱞᱤᱧ ᱜᱮᱞᱤᱧ ᱤᱭᱟᱹ ᱠᱟᱱᱟ, ᱴᱷᱤᱠ ᱜᱮᱭᱟ, ᱥᱟᱦᱚᱵ ᱞᱮᱱᱟ ᱵᱟᱵᱚ᱾ ᱦᱳᱭ᱾ ᱧᱟᱢᱚᱜᱼᱟ ᱜᱟᱹᱰᱤ ᱱᱟᱜ, ᱧᱟᱢᱚᱜᱼᱟ, ᱛᱟᱲᱟᱢ ᱛᱟᱲᱟᱢ ᱛᱮ ᱥᱮᱱᱚᱜ ᱠᱟᱱᱟ ᱜᱮᱴ ᱫᱷᱟᱹᱨᱤᱡ᱾ ᱟᱫᱚ ᱧᱮᱞ ᱮᱫ ᱠᱟᱱᱟ ᱱᱚᱰᱮ ᱜᱟᱹᱰᱤ ᱟᱨ ᱢᱤᱫᱴᱟᱝ ᱢᱮᱱᱟᱜᱼᱟ, ᱚᱱᱟ ᱦᱚᱸ ᱮᱰᱡᱟᱥᱴᱚᱜ ᱠᱟᱱᱟ᱾ ᱟᱨ ᱥᱮᱱᱚᱜ ᱜᱮᱭᱟᱞᱮ ᱱᱟᱜ ᱡᱟᱦᱟᱸ ᱜᱮ ᱦᱚᱯᱚᱦᱚᱨ, ᱦᱚᱯᱚᱦᱚᱨ, ᱦᱚᱪᱮ ᱪᱮᱫ ᱞᱮᱠᱟ ᱦᱚᱵᱚᱨ᱾ ᱥᱟᱣᱟᱨᱤ ᱫᱚ ᱱᱟᱜ ᱞᱮ ᱧᱟᱢ ᱜᱮᱭᱟ᱾ ᱦᱳᱭ, ᱥᱟᱣᱟᱨᱤ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱪᱚᱞᱚ ᱯᱩᱨᱤ ᱵᱚᱱ ᱥᱮᱴᱮᱨ ᱞᱮᱱ ᱜᱮ᱾ ᱢᱮᱫᱦᱟ ᱠᱚᱨᱮ ᱥᱤᱠᱲᱤᱡ ᱠᱚᱠᱚ ᱞᱟᱜᱟᱭᱤᱧ ᱠᱟᱱᱟ ᱮᱠᱫᱚᱢ᱾ ᱚᱱᱟ ᱛᱮᱫᱚ ᱦᱟᱱᱟ ᱜᱟᱹᱰᱤ ᱛᱮᱫᱚ ᱠᱚᱨᱩಣᱟᱠᱚᱨ ᱫᱟ ᱛᱟᱠᱚ ᱠᱚ ᱥᱮᱱᱚᱜ ᱠᱟᱱᱟ᱾ ᱱᱚᱰᱮ ᱞᱮ ᱞᱚᱠᱠᱷᱚᱱ ᱫᱟ ᱟᱨ ᱢᱚᱧᱡᱩᱨᱤ, ᱟᱨ ᱱᱚᱣᱟ ᱜᱟᱹᱰᱤ ᱛᱮᱫᱚ ᱨᱟᱡᱩ ᱨᱟᱡᱽ ᱫᱟ ᱥᱮᱱᱚᱜ ᱠᱟᱱᱟ, ᱟᱨ ᱱᱚᱣᱟ ᱛᱮᱫᱚ ᱥᱟᱹᱜᱩᱱᱮ ᱦᱮᱡ ᱮᱱᱟ᱾ ᱡᱩᱫᱤ ᱚᱱᱟ ᱥᱟᱹᱜᱩᱱ ᱵᱟᱭ ᱦᱮᱡ ᱠᱚᱜᱼᱟ, ᱦᱚᱭᱨᱟᱱ ᱠᱚᱜᱼᱟ ᱞᱮ᱾ ᱛᱚ ᱥᱟᱹᱜᱩᱱᱮ ᱨᱩᱣᱟᱹᱲ ᱦᱮᱡ ᱮᱱᱟ, ᱛᱚ ᱠᱟᱴᱟᱠ ᱮ ᱥᱮᱱ ᱞᱮᱱᱟ᱾ ᱟᱨ ᱱᱚᱰᱮ ᱫᱚ ᱵᱟᱹᱵᱩ, ᱥᱚᱛᱭᱚᱢ, ᱟᱞᱮ ᱦᱟᱸᱥᱫᱟᱜ ᱜᱩᱥᱴᱤ᱾ ᱮᱭ! ᱡᱚᱛᱚ ᱦᱟᱸᱥᱫᱟᱜ ᱜᱩᱥᱴᱤ ᱱᱚᱰᱮ ᱫᱚ᱾ ᱥᱟᱹᱜᱩᱱ ᱦᱟᱸᱥᱫᱟᱜ, ᱵᱟᱹᱵᱩ ᱦᱟᱸᱥᱫᱟᱜ, ᱥᱚᱛᱭᱚᱢ᱾ ᱵᱟᱹᱵᱩ ᱦᱮᱢᱵᱨᱚᱢ, ᱟᱪᱪᱷᱟ, ᱟᱢ ᱫᱚ ᱵᱚᱫᱚᱞ ᱢᱮ, ᱦᱟᱸᱥᱫᱟᱜᱚᱜ ᱢᱮ᱾ ᱛᱚ ᱯᱷᱟᱭᱱᱟᱞᱤ ᱟᱞᱮ ᱱᱤᱛᱚᱝ ᱯᱩᱨᱤ ᱵᱟᱠᱷᱨᱟ ᱞᱮ ᱚᱱ ᱫᱟ ᱣᱮ ᱨᱮ ᱢᱮᱱᱟᱜ ᱞᱮᱭᱟ᱾ ᱟᱨ ᱥᱚᱛᱭᱚᱢ ᱢᱮᱱᱟᱭᱟ, ᱤᱧ ᱥᱟᱶ ᱥᱟᱹᱜᱩᱱ ᱢᱮᱱᱟᱭᱟ᱾ ᱟᱨ ᱱᱚᱛᱮ ᱨᱮ ᱢᱮᱱᱟᱜ ᱠᱚᱣᱟ ᱦᱟᱱᱛᱮ ᱛᱟᱭᱚᱢ ᱥᱮᱫ ᱚᱠᱚᱭ ᱠᱚᱪᱚ ᱠᱚ ᱡᱟᱹᱯᱤᱫ ᱠᱮᱜᱼᱟ ᱛᱟᱞᱮ᱾ ᱡᱟᱹᱯᱤᱫ ᱠᱮᱜᱼᱟ ᱠᱚ ᱛᱟᱞᱮ᱾ ᱪᱮᱫ ᱞᱮᱠᱟ ᱵᱩᱡᱷᱟᱹᱜᱼᱟ ᱥᱚᱛᱭᱚᱢ? ᱟᱹᱰᱤ, ᱱᱤᱛᱚᱜ ᱫᱚ ᱨᱟᱹᱥᱠᱟᱹ ᱫᱚᱧ ᱵᱩᱡᱷᱟᱹᱣᱮᱫ ᱜᱮᱭᱟ, ᱟᱫᱚ ᱚᱱᱟ ᱵᱤᱪ ᱱᱟᱜ ᱧᱮᱞ ᱞᱮᱠᱷᱟᱱ ᱛᱟᱹᱦᱩ ᱨᱟᱹᱥᱠᱟᱹᱧ ᱵᱩᱡᱷᱟᱹᱣᱟ ᱱᱟᱜ᱾ ᱟᱫᱚ ᱰᱚᱵᱚᱞ ᱨᱟᱹᱥᱠᱟᱹ᱾ ᱱᱚᱰᱮ ᱦᱤᱨᱳ ᱠᱚ ᱥᱟᱞᱟᱜ ᱤᱧ ᱢᱤᱱᱟᱹᱧᱟ, ᱟᱹᱰᱤ ᱨᱟᱹᱥᱠᱟᱹ, ᱢᱟᱱᱮ ᱤᱧ ᱦᱚᱸ ᱟᱠᱚ ᱛᱟᱞᱟ ᱨᱮ ᱢᱤᱱᱟᱹᱧ ᱛᱮ ᱱᱤᱡᱮ ᱠᱚ ᱟᱹᱰᱤ ᱯᱨᱟᱩᱰ᱾ ᱦᱤᱨᱳ ᱠᱚ ᱥᱟᱞᱟᱜ ᱡᱟᱦᱟᱸ ᱵᱷᱟᱜᱽᱭᱚ ᱛᱟᱢ ᱫᱩᱲᱩᱵ ᱠᱟᱱᱟ ᱟᱢ᱾ ᱱᱚᱰᱮ ᱤᱱᱴᱟᱨᱱᱮᱥᱱᱟᱞ ᱵᱞᱚᱜᱟᱨ ᱢᱤᱥᱴᱟᱨ ᱞᱚᱵᱚ ᱛᱟᱹᱠᱤᱱ ᱦᱚᱸ ᱢᱮᱱᱟᱜ ᱠᱤᱱᱟ᱾ ᱚᱱᱟ ᱠᱷᱟᱹᱛᱤᱨ ᱟᱨᱦᱚᱸ ᱟᱹᱰᱤ, ᱚᱱᱟ ᱪᱮᱫ ᱥᱳᱱᱮ ᱯᱮ ᱥᱩᱦᱟᱜᱟ ᱞᱮᱠᱟ ᱵᱟᱠᱚ ᱞᱟᱹᱭᱟ? ᱚᱱᱟ ᱡᱮ ᱨᱟᱹᱥᱠᱟᱹ ᱵᱩᱡᱷᱟᱹᱜ ᱠᱟᱱᱟ ᱥᱮ, ᱨᱟᱹᱥᱠᱟᱹᱴᱟ ᱵᱟᱭ ᱮᱠᱥᱯᱞᱮᱱ ᱫᱟᱲᱮᱭᱟᱜ ᱪᱷᱤᱞᱠᱟᱹᱣ ᱪᱷᱤᱞᱠᱤᱜ ᱠᱟᱱᱟ ᱤᱧᱟᱹᱜ ᱤᱭᱟᱹ ᱵᱷᱤᱛᱤᱨ ᱨᱮ᱾ ᱟᱫᱚ ᱚᱱᱟ ᱫᱚ ᱱᱟᱜ ᱥᱤ ᱵᱤᱪ ᱨᱮ ᱱᱟᱜ ᱡᱚᱛᱚᱧ ᱵᱚᱦᱚᱞ ᱟᱨ ᱯᱞᱟᱱ ᱮᱫᱼᱟ ᱞᱮ ᱱᱟᱜ ᱴᱳᱴᱟᱞ 20-25 ᱡᱚᱱ ᱞᱮ ᱥᱮᱱᱚᱜ ᱠᱟᱱᱟ᱾ ᱛᱚ ᱱᱚᱝᱠᱟ ᱞᱮ ᱴᱷᱤᱠᱟᱹᱭᱟ ᱡᱮ ᱛᱮᱦᱮᱧ ᱫᱚ ᱟᱞᱮᱭᱟᱜ ᱜᱮᱴ ᱴᱩᱜᱮᱫᱟᱨ ᱦᱩᱭᱩᱜ ᱠᱟᱱᱟ᱾ ᱛᱚ ᱪᱷᱤᱞᱠᱟᱹᱣ ᱵᱟᱠᱷᱨᱟ ᱛᱮ ᱱᱚᱣᱟ ᱠᱚ ᱡᱚᱛᱚ ᱦᱩᱭᱩᱜ ᱠᱟᱱᱟ, ᱞᱤᱝᱠ ᱠᱟᱱᱟ᱾ ᱟᱨ ᱟᱞᱮ ᱱᱟᱜ ᱞᱮ ᱯᱞᱟᱱ ᱮᱫᱼᱟ ᱪᱮᱫ ᱞᱮᱠᱟ ᱞᱮ ᱜᱟᱹᱫᱩᱜᱼᱟ᱾ ᱱᱚᱣᱟ ᱫᱚ ᱪᱷᱤᱞᱠᱟᱹᱣ ᱨᱮᱱᱟᱜ ᱯᱳᱥᱴ ᱯᱨᱚᱰᱟᱠᱥᱚᱱ ᱠᱟᱱᱟ᱾ ᱱᱚᱣᱟ ᱫᱚ ᱪᱷᱤᱞᱠᱟᱹᱣ ᱨᱮᱱᱟᱜ ᱯᱳᱥᱴ ᱯᱨᱚᱰᱟᱠᱥᱚᱱ᱾ ᱯᱳᱥᱴ ᱯᱨᱚᱰᱟᱠᱥᱚᱱ ᱠᱟᱱᱟ᱾ ᱦᱚᱞᱟ ᱫᱚ ᱦᱩᱭᱩᱜ ᱠᱟᱱ ᱛᱟᱦᱮᱸᱫ ᱚᱱᱟ ᱣᱟᱨᱠᱤᱝ, ᱛᱮᱦᱮᱧ ᱫᱚ ᱦᱩᱭᱩᱜ ᱠᱟᱱᱟ ᱯᱳᱥᱴ ᱯᱨᱚᱰᱟᱠᱥᱚᱱ ᱰᱮ᱾ ᱟᱨ ᱱᱚᱜᱼᱚᱭ ᱱᱟᱜ ᱪᱟᱹᱞᱩ ᱠᱟᱱᱟ, ᱜᱟᱯᱟ ᱫᱮᱠᱷᱟ ᱧᱮᱞ ᱟᱯᱮ ᱱᱟᱜ᱾ ᱟᱨ ᱟᱞᱮ ᱱᱤᱛᱚᱝ ᱱᱟᱜ ᱞᱮ ᱥᱮᱱᱚᱜᱼᱟ ᱱᱟᱜ ᱜᱟᱹᱫᱩᱣᱟᱹ ᱵᱟᱠᱷᱨᱟ ᱞᱤᱧ ᱯᱞᱟᱱ ᱮᱫᱼᱟ ᱱᱟᱜ ᱯᱩᱨᱤ ᱥᱤ ᱵᱤᱪ ᱨᱮ᱾ ᱛᱚ ᱜᱟᱹᱫᱩᱣᱟᱹ ᱵᱟᱲᱟ ᱧᱚᱜᱚᱜᱼᱟ, ᱱᱚᱸᱰᱮ ᱠᱷᱚᱱ ᱜᱚᱨᱚᱲ ᱠᱚᱞᱮ ᱥᱮᱱᱚᱜᱼᱟ, ᱚᱸᱰᱮ ᱞᱮ ᱡᱚᱢᱟ, ᱡᱚᱢ ᱵᱮᱵᱚᱥᱛᱷᱟ ᱟᱠᱟᱱᱟ ᱛᱟᱞᱮ ᱚᱸᱰᱮ, ᱡᱚᱢ ᱵᱟᱲᱟ ᱠᱟᱛᱮ ᱞᱮ ᱨᱩᱣᱟᱹᱲᱟ ᱟᱨᱦᱚᱸ ᱵᱷᱩᱵᱽᱱᱮᱥᱚᱨ ᱢᱩᱵᱷᱤ ᱧᱮᱞ ᱵᱟᱠᱷᱨᱟ᱾ ᱛᱚ ᱪᱚᱞᱚ᱾ ᱟᱞᱮ ᱥᱤ ᱵᱤᱪ ᱴᱷᱮᱱ ᱞᱮ ᱥᱮᱴᱮᱨ ᱟᱠᱟᱱᱟ, ᱯᱩᱨᱤ ᱥᱤ ᱵᱤᱪ᱾ ᱟᱨ ᱱᱚᱰᱮ ᱢᱤᱫᱴᱟᱝ ᱮ ᱫᱩᱲᱩᱵ ᱟᱠᱟᱱᱟ᱾ ᱟᱨ ᱞᱚᱠᱷᱚᱱ ᱫᱟ, ᱪᱮᱫ ᱞᱮᱠᱟ ᱵᱩᱡᱷᱟᱹᱣᱮᱫ ᱟᱢ ᱛᱮᱦᱮᱧ ᱱᱚᱰᱮ ᱦᱮᱡ ᱠᱟᱛᱮ? ᱟᱹᱰᱤ ᱵᱮᱥ ᱤᱧ ᱵᱩᱡᱷᱟᱹᱣᱮᱫᱼᱟ, ᱟᱹᱰᱤ ᱱᱟᱯᱟᱭ᱾ ᱦᱮᱸ᱾ ᱟᱹᱰᱤ ᱫᱤᱱ ᱛᱟᱭᱚᱢ ᱯᱩᱨᱟᱹ ᱯᱷᱨᱤ ᱜᱮ ᱵᱩᱡᱷᱟᱹᱜ ᱠᱟᱱᱟ᱾ ᱦᱳᱭ᱾ ᱢᱟᱱᱮ ᱵᱚᱦᱚᱜ ᱨᱮ ᱦᱮᱰᱮᱠ ᱛᱟᱦᱮᱱᱟ ᱥᱮ, ᱥᱩᱴ ᱢᱮᱱᱟᱜᱼᱟ, ᱯᱨᱳᱜᱨᱟᱢ ᱢᱮᱱᱟᱜᱼᱟ, ᱢᱮᱱᱠᱷᱟᱱ ᱛᱮᱦᱮᱧ ᱫᱚ ᱯᱩᱨᱟᱹ ᱨᱤᱞᱮᱠᱥ᱾ ᱛᱚ ᱮᱠᱪᱩᱭᱮᱞᱤ ᱱᱚᱝᱠᱟ ᱢᱟ ᱱᱚᱨᱢᱟᱞᱤ ᱴᱟᱭᱤᱢ ᱵᱟᱞᱮ ᱧᱟᱢᱟ, ᱤᱧ ᱦᱚᱸ ᱵᱮᱥᱛᱚ, ᱟᱠᱚ ᱦᱚᱸ ᱵᱮᱥᱛᱚ᱾ ᱛᱚ ᱛᱮᱦᱮᱧ ᱡᱮᱦᱮᱛᱩ ᱱᱚᱨᱢᱟᱞᱤ ᱯᱷᱨᱤ ᱞᱮ ᱛᱟᱦᱮᱸ ᱞᱮᱱᱟ, ᱱᱚᱰᱮ ᱥᱚᱛᱭᱚᱢ ᱮ ᱥᱮᱱᱚᱜ ᱠᱟᱱᱟ᱾ ᱥᱚᱛᱭᱚᱢ, ᱪᱮᱫ ᱞᱮᱠᱟᱢ ᱵᱩᱡᱷᱟᱹᱣᱮᱫᱼᱟ? ᱯᱩᱨᱟᱹ ᱥᱟᱸᱜᱮ ᱜᱮᱴ ᱴᱩᱜᱮᱫᱟᱨ ᱞᱮᱠᱟ ᱵᱩᱡᱷᱟᱹᱜ ᱠᱟᱱᱟ ᱥᱮ ᱵᱟᱝ? ᱯᱩᱨᱟᱹ ᱜᱮᱴ ᱴᱩᱜᱮᱫᱟᱨ, ᱤᱧ ᱫᱚ ᱟᱹᱰᱤ ᱨᱟᱹᱥᱠᱟᱹ ᱜᱮ ᱢᱤᱱᱟᱹᱧᱟ᱾ ᱦᱳᱭ᱾ ᱠᱷᱟᱹᱞᱤ ᱢᱮᱥᱟ ᱜᱮ ᱵᱟᱹᱧ ᱢᱮᱥᱟᱜ ᱠᱟᱱᱟ, ᱵᱟᱠᱷᱟᱱ ᱟᱹᱰᱤ ᱨᱟᱹᱥᱠᱟᱹ ᱜᱮ ᱢᱤᱱᱟᱹᱧᱟ᱾ ᱦᱳᱭ᱾ ᱟᱨ 25-26 ᱡᱚᱱ᱾ वो पता है, वो पता है, क्यों खुश है, क्यों आप कितना खुश है? मैं तो बहुत ज़्यादा खुश हूँ भैया के साथ। भैया के साथ। हाँ, हाँ। पुरी आए हैं। कितना खुश है आप? बहुत, बहुत खुश। इतना खुश है कि पूरा बिजी हो गए। ᱱᱚᱰᱮ ᱨᱟᱡᱩ ᱨᱟᱡᱽ ᱫᱟ ᱛᱟᱠᱚ ᱯᱷᱳᱴᱳ ᱥᱩᱴ ᱥᱮᱱᱚᱜ ᱠᱟᱱᱟ᱾ क्या हुआ? ᱯᱩᱨᱟᱹ ᱯᱷᱳᱴᱳ ᱥᱩᱴ ᱠᱚ ᱥᱮᱱᱚᱜ ᱠᱟᱱᱟ᱾ ᱟᱨ ᱱᱟᱦᱟᱜ ᱱᱤᱛᱚᱜ ᱜᱟᱹᱫᱤᱭᱟ ᱠᱚ ᱱᱟᱦᱟᱜ, ᱤᱧ ᱜᱟᱹᱫᱤᱭᱟᱹᱧ ᱪᱮ ᱵᱟᱝᱟ ᱵᱟᱹᱧ ᱰᱤᱥᱟᱭᱤᱰ ᱟᱠᱟᱫ ᱱᱤᱛᱚᱜ ᱫᱷᱟᱹᱵᱤᱡ, ᱴᱨᱟᱭ ᱱᱟᱦᱟᱜ ᱜᱟᱹᱫᱩᱣᱟᱹᱜ ᱵᱟᱠᱷᱨᱟ᱾ ᱟᱨ ᱪᱮᱫ ᱤᱧ ᱞᱟᱹᱭᱟ, ᱫᱟᱬᱟ ᱵᱟᱲᱟ ᱞᱮᱜᱮ ᱞᱮ, ᱛᱟᱨᱯᱚᱨᱮ ᱡᱚᱢ ᱠᱟᱛᱮ ᱚᱱᱟ ᱢᱩᱵᱷᱤ ᱧᱮᱞ ᱞᱮ ᱥᱮᱱᱚᱜᱼᱟ᱾ ᱟᱹᱰᱤ ᱠᱩᱥᱤ ᱢᱟᱱᱮ ᱪᱮᱫ, ᱤᱧ ᱯᱟᱨᱥᱚᱱᱟᱞᱤ ᱠᱩᱥᱤᱧ ᱵᱩᱡᱷᱟᱹᱣᱮᱫᱼᱟ ᱱᱚᱣᱟ ᱠᱷᱟᱹᱛᱤᱨ ᱠᱤ ᱢᱤᱫ ᱫᱷᱟᱣ ᱨᱮ ᱩᱱᱟᱹᱜ ᱥᱟᱸᱜᱮ ᱦᱚᱲ ᱛᱤᱥ ᱦᱚᱸ ᱵᱟᱞᱮ ᱧᱟᱯᱟᱢᱟ᱾ ᱟᱹᱰᱤ ᱠᱚᱢ ᱴᱟᱭᱤᱢ ᱛᱟᱦᱮᱱᱟ ᱡᱟᱦᱟᱸ ᱛᱤᱱ ᱡᱚᱠᱷᱟᱡ ᱫᱚᱞᱮ ᱧᱟᱯᱟᱢᱟ᱾ ᱦᱮᱸ, ᱪᱟᱞᱤᱭᱮ, ᱪᱟᱞᱤᱭᱮ᱾ ᱥᱟᱹᱜᱩᱱᱟᱜ ᱞᱩᱠ ᱧᱮᱞ ᱯᱮ᱾ ᱠᱟᱪᱟ ᱦᱚᱨᱚᱜ ᱠᱟᱛᱮ ᱥᱟᱹᱜᱩᱱᱮ ᱦᱮᱡ ᱟᱠᱟᱱᱟ ᱛᱟᱵᱚᱱ᱾ ᱪᱚᱞᱚ᱾ इनका धोती गुम हो जाए, उस धोती के अंदर है पैंट। ᱥᱟᱹᱜᱩᱱ ᱯᱩᱨᱟᱹ ᱠᱟᱪᱟ ᱠᱟᱛᱮ ᱦᱮᱡ ᱮᱱᱟ᱾ ᱪᱚᱞᱚ᱾ Know when your body feels so tired to get out of bed. You put your heart on a ladder to chase it away. Got sun, and it's all because of you. ᱱᱚᱣᱟ ᱫᱚ ᱥᱤ ᱵᱤᱪ ᱠᱟᱱᱟ, ᱡᱟᱦᱟᱸ ᱠᱚ ᱢᱮᱛᱟᱜᱼᱟ, ᱩᱲᱤᱥᱥᱟ ᱦᱚᱲ ᱠᱚ ᱵᱟᱲᱟᱭᱟ, ᱩᱲᱤᱥᱥᱟ ᱵᱟᱦᱨᱮ ᱦᱚᱲ ᱠᱚ ᱵᱟᱲᱟᱭᱟ, ᱣᱟᱨᱞᱰ ᱯᱷᱮᱢᱟᱥ ᱠᱟᱱᱟ ᱯᱩᱨᱤ ᱫᱚ᱾ ᱟᱨ ᱯᱩᱨᱤ ᱫᱚ ᱯᱩᱨᱟᱹ ᱣᱟᱨᱞᱰ ᱨᱮ ᱟᱹᱰᱤ ᱜᱟᱱ ᱦᱚᱲ ᱠᱚ ᱵᱟᱲᱟᱭᱟ, ᱡᱚᱛᱚ ᱠᱟᱱᱴᱨᱤ ᱨᱮᱱ ᱦᱚᱲ ᱜᱮᱠᱚ ᱵᱟᱲᱟᱭᱟ᱾ ᱛᱚ ᱱᱚᱣᱟ ᱫᱚ ᱚᱠᱚᱭ ᱠᱚ ᱵᱟᱯᱮ ᱵᱟᱲᱟᱭᱟ, ᱱᱚᱣᱟ ᱫᱚ ᱩᱲᱤᱥᱥᱟ ᱨᱮᱭᱟᱜ ᱫᱚ ᱢᱟᱨᱟᱝ ᱵᱤᱪ ᱯᱮ ᱢᱮᱱ ᱞᱮᱠᱷᱟᱱ ᱵᱟᱭ ᱠᱷᱟᱨᱟᱯᱚᱜᱼᱟ᱾ ᱟᱨ ᱱᱚᱰᱮ ᱜᱟᱹᱫᱩᱣᱟᱹᱜ ᱨᱮᱭᱟᱜ ᱟᱹᱰᱤ ᱱᱟᱯᱟᱭᱟ, ᱵᱟᱴ ᱥᱮᱯᱷᱞᱤ ᱜᱟᱹᱫᱩᱣᱟᱹᱜ ᱫᱚᱨᱠᱟᱨ᱾ ᱟᱨ ᱤᱧ ᱱᱤᱛᱚᱜ ᱤᱧ ᱧᱮᱞᱮᱜᱼᱟ, ᱱᱚᱰᱮ ᱠᱷᱚᱱ ᱦᱟᱱᱛᱮᱧ ᱠᱚᱭᱚᱜᱮᱫ ᱛᱟᱦᱮᱸᱫ ᱠᱤ ᱥᱨᱤᱞᱚᱝᱠᱟ ᱦᱚᱨ ᱚᱠᱟ ᱥᱮᱫ ᱨᱮ ᱢᱮᱱᱟᱜᱼᱟ᱾ ᱡᱩᱫᱤ ᱧᱟᱢᱟ ᱱᱚᱝᱠᱟ ᱫᱚ ᱯᱟᱭᱨᱟ ᱠᱟᱛᱮᱧ ᱥᱮᱱᱚᱜ ᱤᱧ ᱢᱚᱱᱮᱭᱮᱫᱼᱟ᱾ ᱞᱚᱜᱚᱱ ᱫᱚᱧ ᱢᱮᱛᱟᱜ ᱠᱟᱱᱟ ᱯᱟᱭᱨᱟ ᱠᱟᱛᱮᱧ ᱥᱮᱱᱚᱜᱼᱟ ᱥᱨᱤᱞᱚᱝᱠᱟ, ᱢᱮᱱᱟ ᱴᱷᱤᱠ ᱜᱮᱭᱟ ᱫᱩ ᱥᱮᱱᱚᱜ ᱢᱮ᱾ ᱟᱨ ᱮᱱᱡᱚᱭᱮᱫᱼᱟ ᱠᱚ ᱱᱟᱜ ᱡᱚᱛᱚ ᱦᱚᱲ᱾ ᱟᱨ ᱜᱟᱹᱫᱤ ᱢᱟ ᱱᱟᱜ ᱤᱧ ᱢᱟ ᱱᱟᱜ ᱵᱟᱹᱧ ᱜᱟᱹᱫᱤᱜ ᱠᱟᱱᱟ, ᱢᱮᱱᱠᱷᱟᱱ ᱠᱟᱹᱴᱤᱡ ᱪᱩᱞᱩᱝ ᱯᱟᱥᱯᱳᱨᱴ ᱥᱟᱭᱤᱡ ᱡᱟᱸᱜᱟ ᱨᱮᱦᱚᱸᱧ ᱚᱫᱟ ᱦᱚᱴᱚ ᱠᱟᱜ ᱠᱟᱱᱟ᱾ ᱟᱫᱚ ᱟᱹᱰᱤ ᱱᱟᱯᱟᱭ ᱵᱷᱤᱭᱩ ᱢᱮᱱᱟᱜᱼᱟ᱾ ᱟᱨ ᱱᱚᱜᱼᱚᱭ ᱢᱩᱠᱮᱥ ᱮᱱᱡᱚᱭ ᱮᱱ ᱛᱟᱵᱚᱱᱟ? ᱦᱮᱸ, ᱯᱷᱩᱞ᱾ ᱯᱷᱩᱞ ᱛᱚ? ᱦᱚᱸ, ᱴᱷᱤᱠ ᱜᱮᱭᱟ, ᱪᱚᱞᱚ᱾ ᱢᱟᱨᱥᱟᱞ, ᱡᱚᱦᱟᱨ, ᱡᱚᱦᱟᱨ, ᱢᱟᱨᱥᱟᱞ ᱫᱟ᱾ ᱡᱚᱦᱟᱨ, ᱡᱚᱦᱟᱨ, ᱡᱚᱦᱟᱨ᱾ ᱛᱚ, ᱪᱮᱫ ᱞᱮᱠᱟ ᱵᱤᱱ ᱵᱩᱡᱷᱟᱹᱣᱟ? ᱰᱚᱞᱤ, ᱪᱮᱫ ᱞᱮᱠᱟ ᱵᱩᱡᱷᱟᱹᱣᱮᱜᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱟᱹᱰᱤ ᱛᱟᱭᱚᱢ ᱨᱮᱯᱮ ᱥᱮᱴᱮᱨ ᱮᱱᱟ, ᱱᱩᱠᱩ ᱟᱹᱰᱤ ᱠᱚ ᱞᱮᱴ ᱟᱠᱟᱱᱟ, ᱱᱩᱠᱩ ᱵᱟᱝ, ᱵᱟᱞᱮ ᱞᱮᱴ ᱟᱠᱟᱱᱟ, ᱟᱞᱮ ᱯᱟᱨᱠᱤᱝ ᱨᱮᱞᱮ ᱛᱟᱦᱮᱸ ᱞᱮᱱᱟ, ᱛᱟᱨᱯᱚᱨᱮ ᱰᱨᱮᱥ ᱠᱚᱞᱮ ᱠᱤᱨᱤᱧ ᱠᱮᱫᱟ, ᱛᱟᱨᱯᱚᱨᱮ ᱞᱮ ᱦᱮᱡ ᱮᱱᱟ᱾ ᱟᱞᱮᱭᱟᱜ ᱜᱟᱹᱰᱤ ᱢᱟ ᱯᱟᱨᱠᱤᱝ ᱨᱮ ᱵᱟᱹᱱᱩᱜ᱾ ᱟᱫᱚ ᱪᱷᱤᱞᱠᱟᱹᱣᱮᱱ ᱯᱚᱨᱮ, ᱪᱷᱤᱞᱠᱟᱹᱣᱮᱱ ᱯᱚᱨᱮ ᱯᱟᱭᱨᱟ ᱯᱟᱭᱨᱟ ᱛᱮ ᱞᱟᱝ ᱧᱟᱯᱟᱢᱟ᱾ ᱦᱟᱹᱱᱤ ᱱᱩᱭ ᱯᱟᱭᱨᱟ ᱯᱟᱭᱨᱟ ᱦᱤᱨᱳ᱾ ᱪᱚᱞᱚ, ᱴᱩ, ᱛᱷᱨᱤ᱾ ᱛᱚ ᱯᱷᱟᱭᱱᱟᱞᱤ ᱟᱞᱮ ᱯᱩᱨᱤ ᱠᱷᱚᱱ ᱞᱮ ᱨᱩᱣᱟᱹᱲ ᱠᱟᱱᱟ᱾ ᱟᱨ ᱡᱚᱛᱚ ᱦᱚᱲ ᱦᱟᱱᱛᱮ ᱱᱟᱛᱮ ᱠᱟᱱᱟᱞᱮ᱾ ᱞᱟᱠᱷᱟᱱ ᱫᱟ ᱛᱟᱠᱚ ᱢᱤᱫᱴᱟᱝ ᱠᱟᱨ ᱨᱮ, ᱩᱱᱠᱩ ᱵᱷᱮᱜᱟᱨ ᱨᱮ, ᱟᱨ ᱢᱤᱫᱴᱟᱝ ᱠᱟᱨ ᱨᱮ ᱰᱚᱞᱤ ᱛᱟᱠᱚ, ᱢᱟᱨᱥᱟᱞ ᱛᱟᱠᱚ, ᱩᱱᱠᱩ ᱢᱤᱫᱴᱟᱝ ᱨᱮ, ᱠᱟᱨᱩᱬᱟ ᱫᱟ ᱛᱟᱠᱚ ᱢᱤᱫᱴᱟᱝ ᱨᱮ᱾ ᱫᱟᱠᱟ ᱦᱚᱸ ᱟᱹᱣᱨᱤ ᱞᱮ ᱡᱚᱢᱟ ᱱᱤᱛᱚᱜ ᱫᱷᱟᱹᱵᱤᱡ, ᱥᱮᱛᱟᱜ ᱠᱷᱚᱱ ᱫᱟᱠᱟ᱾ ᱡᱟᱦᱟᱸᱭ ᱠᱚ ᱵᱟᱯᱮ ᱦᱮᱡ ᱟᱠᱟᱱᱟ ᱯᱩᱨᱤ ᱥᱤ ᱵᱤᱪ, ᱟᱯᱮ ᱦᱤᱡᱩᱜ ᱯᱮ, ᱟᱹᱰᱤ ᱱᱟᱯᱟᱭ ᱟᱞᱮᱭᱟᱜ ᱵᱤᱪ ᱠᱟᱱᱟ ᱱᱚᱰᱮ ᱩᱲᱤᱥᱥᱟ ᱨᱮᱱᱟᱜ᱾ ᱟᱨ ᱡᱚᱛᱚ ᱦᱚᱲ ᱴᱷᱮᱱ ᱱᱮᱣᱛᱟ ᱛᱟᱦᱮᱱᱟ, ᱱᱚᱰᱮ ᱦᱮᱡ ᱠᱟᱛᱮ ᱱᱤᱦᱟᱹᱛᱤ ᱢᱤᱫ ᱫᱷᱟᱣ ᱫᱚ ᱱᱚᱰᱮ ᱠᱷᱚᱱ ᱛᱩᱯᱩ ᱯᱟᱲᱟᱜ ᱯᱮ᱾ ᱵᱟᱥ᱾ ᱟᱹᱰᱤ ᱢᱚᱡᱟ ᱵᱩᱡᱷᱟᱹᱜᱼᱟ᱾ ᱥᱩᱭᱤᱢ ᱱᱤᱦᱟᱹᱛᱤ ᱱᱚᱰᱮ ᱫᱚ ᱟᱹᱰᱤ ᱢᱚᱡᱟ ᱜᱮ ᱦᱤᱡᱩᱜᱼᱟ᱾ ᱤᱧᱦᱚᱸ ᱵᱟᱝ ᱛᱩᱯᱩ ᱠᱟᱛᱷᱟ, ᱵᱟᱴ ᱛᱩᱯᱩᱭᱮᱱᱟᱹᱧ᱾ ᱟᱨ ᱰᱚᱞᱤ ᱛᱟᱠᱚ ᱟᱨ ᱨᱟᱱᱤ ᱢᱟ, ᱩᱱᱤ ᱢᱟ ᱯᱟᱭᱨᱟᱜ ᱜᱮ ᱵᱟᱭ ᱵᱟᱲᱟᱭᱟ ᱩᱱᱤ ᱮᱠᱫᱚᱢ᱾ ᱩᱱᱤ ᱦᱮᱡ ᱮᱱᱟᱭ, ᱟᱹᱰᱤ ᱨᱟᱹᱥᱠᱟᱹ ᱡᱟᱦᱟᱸᱭ ᱵᱩᱡᱷᱟᱹᱣ ᱠᱮᱜᱼᱟ, ᱢᱟᱱᱮ ᱚᱠᱚᱭ ᱠᱚ ᱯᱩᱨᱤ ᱵᱟᱯᱮ ᱦᱮᱡ ᱟᱠᱟᱱᱟ, ᱢᱤᱫ ᱫᱷᱟᱣ ᱦᱤᱡᱩᱜ ᱯᱮ᱾ ᱟᱨ ᱪᱮᱫ ᱤᱧ ᱢᱮᱱᱟ, ᱱᱤᱛᱚᱜ ᱦᱟᱸᱜ ᱞᱮ ᱨᱩᱣᱟᱹᱲ ᱠᱟᱱᱟ ᱱᱚᱰᱮ ᱠᱷᱚᱱ, ᱢᱮᱱᱠᱷᱟᱱ ᱥᱮᱛᱟᱜ ᱠᱷᱚᱱ ᱫᱟᱠᱟ ᱟᱹᱣᱨᱤ ᱞᱮ ᱡᱚᱢᱟ᱾ ᱥᱮᱛᱟᱜ ᱢᱤᱫ ᱫᱷᱟᱣ ᱞᱮ ᱡᱚᱢ ᱞᱮᱜᱼᱟ ᱡᱮ ᱠᱤᱴ ᱨᱮ, ᱵᱟᱴ ᱚᱱᱟ ᱫᱟᱠᱟ ᱱᱤᱱᱟᱹᱜ ᱠᱟᱛᱮ ᱞᱮ ᱡᱚᱢ ᱞᱮᱜᱼᱟ᱾ ᱢᱟᱱᱮ ᱱᱤᱱᱟᱹᱜ ᱥᱤᱨᱤᱭᱟᱥᱞᱤ ᱛᱤᱦᱤᱧ ᱞᱮᱠᱷᱟ ᱢᱟᱱᱮ ᱮᱲᱮ ᱫᱚ ᱵᱟᱝᱟ, ᱥᱟᱹᱨᱤ ᱢᱮᱥᱟ ᱱᱤᱱᱟᱹᱜ ᱞᱮ ᱡᱚᱢ ᱞᱮᱜᱼᱟ᱾ ᱟᱨ ᱤᱱᱟᱹᱜ ᱞᱟᱹᱜᱤᱫ ᱞᱮ ᱡᱚᱢ ᱞᱮᱜᱼᱟ᱾ ᱛᱚ ᱟᱞᱮ ᱫᱚᱞᱮ ᱡᱚᱢ ᱟᱠᱟᱫ ᱜᱟᱭᱥ, ᱦᱮᱸ, ᱱᱩᱭ ᱵᱟᱭ ᱡᱚᱢ ᱟᱠᱟᱫ, ᱟᱞᱮ ᱫᱚᱞᱮ ᱡᱚᱢ ᱦᱩᱭ ᱟᱠᱟᱫ᱾ ᱛᱚ ᱱᱩᱭ ᱫᱚ ᱚᱠᱟ ᱨᱮᱪᱚ ᱡᱚᱢ ᱠᱮᱫ ᱵᱟᱹᱧ ᱵᱟᱲᱟᱭᱟ, ᱵᱟᱴ ᱤᱧ ᱫᱚ ᱵᱟᱹᱧ ᱡᱚᱢ ᱟᱠᱟᱫ ᱜᱮᱭᱟ ᱟᱨ ᱵᱟᱹᱵᱩ ᱦᱚᱸ ᱵᱟᱭ ᱡᱚᱢ ᱟᱠᱟᱫ᱾ ᱥᱟᱹᱜᱩᱱ ᱢᱟ ᱨᱮᱸᱜᱮᱡ ᱨᱮᱜᱮ ᱢᱮᱱᱟᱭᱟ᱾ ᱟᱨ ᱯᱚᱯᱠᱚᱨᱱ ᱞᱮ, ᱚᱱᱟ ᱥᱩᱭᱤᱴ ᱠᱚᱨᱱ ᱞᱮ ᱡᱚᱢ ᱧᱚᱜ ᱞᱮᱜᱼᱟ ᱵᱟᱹᱵᱩ ᱛᱮ᱾ ᱟᱵᱚ ᱥᱩᱭᱤᱴ ᱠᱚᱨᱱ ᱫᱚᱠᱚ ᱢᱮᱱᱟ, ᱟᱵᱚ ᱤᱭᱟᱹ ᱚᱱᱟ ᱡᱚᱱᱰᱨᱟ, ᱡᱚᱱᱰᱨᱟ ᱵᱚ ᱢᱮᱱᱟ᱾ ᱡᱚᱞᱱᱟ ᱭᱟ, ᱡᱚᱱᱰᱨᱟ ᱫᱚ ᱵᱟᱝ᱾ ᱡᱚᱱᱰᱨᱟ, ᱦᱳᱭ, ᱡᱚᱱᱰᱨᱟ ᱵᱚ ᱢᱮᱱᱟ ᱚᱱᱟ ᱫᱚ᱾ ᱦᱳᱭ᱾ ᱚᱱᱟ ᱞᱮ ᱡᱚᱞᱱᱟ ᱨᱮ ᱡᱚᱢ ᱞᱮᱜᱼᱟ᱾ ᱦᱮᱸ᱾ ᱟᱨ ᱮᱠᱪᱩᱭᱮᱞᱤ ᱤᱧ ᱢᱟ ᱴᱷᱟᱱᱰᱟ ᱟᱹᱰᱤ ᱫᱤᱱ ᱢᱟᱲᱟᱝ ᱠᱷᱚᱱ ᱧᱟᱢ ᱟᱠᱟᱫ ᱛᱤᱧᱟ᱾ ᱦᱮᱸ, ᱱᱤᱛ ᱦᱚᱸ ᱴᱷᱟᱱᱰᱟ ᱟᱨ ᱦᱚᱞᱟ ᱧᱤᱫᱟᱹ 1, 2, 3, 4 ᱱᱩᱭ ᱫᱚ ᱛᱟᱦᱮᱸ ᱞᱮᱱᱟ ᱪᱮ ᱵᱟᱝᱟ? ᱱᱩᱭ ᱫᱚ ᱛᱟᱦᱮᱸ ᱞᱮᱱᱟ, ᱛᱟᱦᱮᱸ ᱞᱮᱱᱟ ᱛᱚ? ᱦᱮᱸ, ᱦᱮᱸ᱾ ᱚᱠᱚᱭ ᱦᱚᱸ ᱵᱟᱞᱮ ᱡᱟᱹᱯᱤᱫ ᱦᱚᱪᱚᱣᱟᱫ ᱠᱚ ᱛᱟᱦᱮᱸᱫ ᱟᱨ ᱟᱞᱮ ᱦᱚᱸ ᱵᱟᱞᱮ ᱡᱟᱹᱯᱤᱫ ᱞᱮᱜᱼᱟ᱾ ᱧᱤᱫᱟᱹ 4 ᱵᱟᱡᱮ ᱞᱮ ᱡᱟᱹᱯᱤᱫ ᱞᱮᱜᱼᱟ᱾ ᱫᱟᱜ ᱵᱚᱱ ᱫᱩᱞ ᱟᱠᱚ ᱠᱟᱱ ᱛᱟᱦᱮᱸᱫ᱾ ᱫᱟᱜ ᱫᱩᱞ ᱟᱨ ᱮᱱᱮᱡ ᱠᱟᱱ ᱛᱟᱦᱮᱸᱫ ᱞᱮ᱾ ᱛᱚ ᱚᱱᱠᱟ ᱚᱱᱠᱟ ᱢᱟᱥᱛᱤ ᱛᱮ ᱦᱚᱞᱟ ᱧᱤᱫᱟᱹ ᱥᱮᱱ ᱞᱮᱱᱟ᱾ So guys, ᱟᱹᱰᱤ ᱟᱹᱰᱤ ᱞᱮ ᱮᱱᱡᱚᱭ ᱠᱟᱜᱼᱟ ᱱᱟᱦᱟᱜ ᱱᱤᱦᱟᱹᱛᱤ᱾ ᱟᱨ ᱱᱤᱛᱚᱜ ᱱᱟ ᱨᱤᱴᱟᱨᱱ ᱡᱟᱦᱟᱸ ᱞᱮ ᱨᱤᱴᱟᱨᱱᱚᱜ ᱠᱟᱱᱟ, ᱟᱫᱚ ᱡᱚᱛᱚ ᱦᱚᱲ ᱱᱟᱦᱟᱜ ᱚᱸᱰᱮ ᱟᱞᱮ ᱱᱤᱛᱚᱜ ᱟᱵᱛᱟᱨ ᱢᱩᱵᱷᱤ ᱱᱟᱦᱟᱜ ᱞᱮ ᱧᱮᱞ ᱛᱚᱨᱟᱭᱟ᱾ ᱦᱳᱭ, ᱟᱵᱛᱟᱨ ᱢᱩᱵᱷᱤ ᱧᱮᱞ ᱵᱟᱠᱷᱨᱟ ᱞᱮ ᱥᱮᱱᱚᱜ ᱠᱟᱱᱟ᱾ ᱦᱚᱞᱟ ᱠᱷᱚᱱᱤᱧ ᱞᱟᱹᱭ ᱟᱯᱮ ᱠᱟᱱᱟ᱾ ᱚᱱᱟ ᱨᱮᱭᱟᱜ ᱯᱷᱩᱴᱮᱡᱽ ᱧᱮᱞ ᱯᱮ᱾ ᱦᱳᱭ, ᱚᱱᱟ ᱱᱟᱦᱟᱜ ᱧᱮᱞ ᱯᱮ ᱱᱟᱦᱟᱜ᱾ ᱠᱚᱯᱤᱨᱟᱭᱤᱴ ᱟ, ᱟᱫᱚ ᱵᱟᱴ ᱟᱯᱮ ᱱᱟᱦᱟᱜ ᱱᱤᱦᱟᱹᱛᱤ ᱡᱷᱚᱞᱚᱠ ᱫᱚ ᱱᱟᱦᱟᱜ ᱱᱤᱦᱟᱹᱛᱤ ᱞᱮ ᱫᱮᱠᱷᱟᱣ ᱧᱮᱞ ᱯᱮ, ᱦᱳᱭ᱾ ᱚᱠᱟ ᱞᱮᱠᱟ ᱞᱮ ᱮᱱᱡᱚᱭᱮᱜᱼᱟ᱾ ᱟᱨ ᱡᱟᱹᱯᱤᱫ ᱵᱟᱞᱮ ᱡᱟᱹᱯᱤᱫ ᱟᱠᱟᱫ ᱢᱮᱱᱛᱮ ᱤᱧᱟᱹᱜ ᱢᱮᱫ ᱠᱚ ᱦᱩᱰᱤᱧ ᱦᱩᱰᱤᱧ ᱪᱟᱵᱟᱭᱮᱱᱟ᱾ ᱡᱚᱛᱚ ᱦᱚᱲᱟᱜ, ᱡᱚᱛᱚ ᱦᱚᱲᱟᱜ᱾ ᱡᱚᱛᱚ ᱦᱚᱲᱟᱜ ᱜᱮᱥᱮ, ᱥᱚᱛᱭᱚᱢ ᱢᱟ ᱪᱚᱥᱢᱟᱭ ᱦᱚᱨᱚᱜ ᱠᱟᱱᱟ, ᱚᱱᱟ ᱫᱚ ᱵᱟᱭ ᱴᱷᱤᱠᱟᱹᱜ ᱠᱟᱱᱟ᱾ ᱵᱟᱭ ᱴᱷᱤᱠᱟᱹᱜ ᱠᱟᱱᱟ᱾ ᱤᱧ ᱫᱚ ᱥᱮᱬᱟ ᱜᱮ ᱛᱤᱧᱟ, ᱟᱫᱚ ᱱᱩᱠᱩ ᱫᱚ ᱤᱧ ᱫᱚ ᱵᱟᱠᱚ ᱦᱳᱭ᱾ ᱴᱷᱤᱠᱟᱹ ᱫᱟᱲᱮᱭᱟᱜᱼᱟ᱾ ᱥᱳ, ᱵᱷᱩᱵᱽᱱᱮᱥᱚᱨ ᱞᱮ ᱥᱮᱴᱮᱨ ᱞᱮᱱ ᱜᱮ᱾ ᱟᱨ ᱯᱩᱨᱤ ᱚᱠᱚᱭ ᱠᱚ ᱵᱟᱯᱮ ᱦᱮᱡ ᱟᱠᱟᱱᱟ, ᱦᱤᱡᱩᱜ ᱯᱮ, ᱵᱟᱴ ᱡᱚᱛᱚ ᱞᱮ ᱟᱯᱟᱫ ᱪᱟᱵᱟ ᱟᱠᱟᱱᱟ᱾ ᱟᱞᱮ ᱱᱚᱰᱮ ᱪᱷᱮ ᱥᱟᱛ ᱡᱚᱱ ᱢᱮᱱᱟᱜ ᱞᱮᱭᱟ, ᱵᱟᱴ ᱦᱮᱡ ᱞᱮᱱᱟ 25 ᱡᱚᱱ ᱯᱟᱠᱟ ᱯᱟᱠᱤ᱾ ᱟᱹᱰᱤ ᱜᱟᱱ ᱜᱮᱞᱮ ᱧᱮᱞ ᱠᱮᱜᱼᱟ ᱡᱚᱛᱚ᱾ जब कोई पूरी आ रहा है तो हमको भी याद कर लेना, ठीक है? ᱦᱮᱸ, ᱴᱷᱤᱠ ᱜᱮᱭᱟ, ᱵᱟᱹᱵᱩ ᱠᱚᱱᱴᱟᱠᱴ ᱨᱮᱯᱮ ᱟᱹᱜᱩ ᱯᱮᱭᱟ᱾ ᱦᱳᱭ᱾ ᱟᱞᱮ ᱫᱚ ᱵᱟᱨᱤᱯᱟᱫᱟ ᱨᱮ᱾ ᱦᱳᱭ᱾